আদিবাসী বৃদ্ধ বৃদ্ধাদের জাল নথি তৈরি করে হাতানোর অভিযোগ অসাধু ব্যক্তিদের বিরুদ্ধে। দুই আদিবাসী বৃদ্ধ বৃদ্ধাদের বয়স্ক ভাতা করিয়ে দেওয়ার নাম করে বালুরঘাটে নিয়ে গিয়ে সুকৌশলে জমি হাতিয়ে নেওয়ার অভিযোগ উঠল দক্ষিণ দিনাজপুর জেলার হিলি থানার বিনশিরা গ্রাম পঞ্চায়েতের মাখাতৌর এলাকায়। চালাকি করে আমাদের কাছ থেকে রেজিস্ট্রি করে নিয়েছে। ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱱᱚᱣᱟ ᱠᱷᱚᱵᱚᱨ, ᱢᱟᱱᱮ ᱢᱤᱫᱴᱟᱝ ᱠᱷᱚᱵᱚᱨ ᱪᱮᱱᱮᱞ ᱨᱮ ᱡᱚᱠᱷᱚᱱ ᱱᱚᱣᱟ ᱠᱷᱚᱵᱚᱨ ᱠᱚ ᱫᱮᱠᱷᱟᱣ ᱞᱮᱜᱼᱟ, ᱤᱱᱟᱹ ᱧᱮᱞ ᱠᱟᱛᱮ ᱛᱟᱨᱯᱚᱨᱮ ᱢᱚᱱ ᱡᱤᱣᱤ ᱠᱚ ᱮᱛᱚ ᱢᱟᱱᱮ ᱵᱟᱹᱲᱤᱡ ᱤᱧ ᱟᱹᱭᱠᱟᱹᱣᱮᱫ ᱠᱟᱱᱟ, ᱮᱛᱚ ᱟᱥᱠᱮᱛ ᱤᱧ ᱟᱹᱭᱠᱟᱹᱣᱮᱫ ᱠᱟᱱᱟ ᱡᱮ ᱱᱚᱣᱟ ᱵᱷᱤᱰᱤᱭᱳ ᱯᱮ ᱧᱮᱞ ᱞᱮᱠᱷᱟᱱ ᱟᱯᱮ ᱦᱚᱸᱯᱮ ᱢᱮᱱᱟ ᱡᱮ ᱵᱟᱝᱢᱟ ᱟᱵᱚ ᱥᱟᱱᱛᱟᱲ ᱫᱚ ᱦᱚᱸᱜᱼᱚ ᱱᱚᱝᱠᱟ ᱵᱷᱟᱵᱮ ᱠᱚ ᱴᱷᱚᱠᱮᱫ ᱵᱚᱱᱟ, ᱢᱟᱱᱮ ᱡᱚᱛᱚ ᱥᱮᱫ ᱞᱮᱠᱟ ᱛᱮᱠᱚ ᱴᱷᱚᱠᱮᱫ ᱵᱚᱱᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱨᱮᱱᱟᱜ ᱱᱮᱦᱚᱨᱤᱧ ᱫᱚᱦᱚᱭᱮᱫ ᱠᱟᱱ ᱛᱟᱵᱚᱱᱟ᱾ ᱱᱚᱣᱟ ᱵᱷᱤᱰᱤᱭᱳ ᱯᱮ ᱧᱮᱞ ᱞᱮᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱪᱮᱫ ᱪᱮᱫ ᱞᱮᱠᱟᱛᱮ ᱟᱵᱚ ᱠᱚ ᱴᱷᱚᱠᱮᱫ ᱵᱚᱱᱟ, ᱪᱮᱫ ᱪᱮᱫ ᱠᱚ ᱟᱵᱚ ᱪᱮᱛᱟᱱ ᱨᱮ ᱦᱩᱭᱩᱜ ᱠᱟᱱᱟ, ᱪᱮᱫ ᱞᱮᱠᱟ ᱠᱚ ᱱᱟᱦᱟᱪᱟᱨᱮᱫ ᱵᱚᱱᱟ᱾ ᱟᱨ ᱟᱵᱚ ᱨᱮᱱ ᱢᱟᱱᱮ ᱯᱨᱚᱛᱤᱵᱟᱫ ᱞᱮᱠᱟᱱ ᱠᱚ ᱦᱚᱲ ᱢᱮᱱᱟᱜ ᱠᱚ ᱨᱮᱦᱚᱸ, ᱩᱱᱠᱩ ᱫᱚ ᱡᱚᱛᱚ ᱯᱚᱞᱤᱴᱤᱠᱥ ᱨᱮᱱ ᱪᱟᱢᱪᱟ ᱠᱟᱱᱟ ᱠᱚ, ᱱᱮᱛᱟ ᱨᱮᱱ ᱪᱟᱢᱪᱟ ᱠᱟᱱᱟ ᱠᱚ᱾ ᱡᱟᱹᱱᱤᱡ ᱚᱱᱟ ᱠᱷᱟᱹᱛᱤᱨ ᱛᱮ ᱱᱚᱣᱟ ᱠᱚ ᱨᱤᱭᱮᱞ ᱡᱟᱦᱟᱸ ᱜᱷᱚᱴᱚᱱ ᱦᱩᱭᱩᱜ ᱠᱟᱱᱟ, ᱨᱤᱭᱮᱞ ᱡᱟᱦᱟᱸ ᱠᱚ ᱡᱤᱱᱤᱥ ᱦᱩᱭᱩᱜ ᱠᱟᱱᱟ, ᱚᱱᱟ ᱠᱚ ᱡᱤᱱᱤᱥ ᱠᱷᱚᱱᱟᱜ ᱵᱟᱝ ᱵᱚᱱ ᱩᱫᱽᱫᱷᱟᱹᱨᱮᱫ ᱠᱚᱣᱟ, ᱢᱮᱱᱠᱷᱟᱱ ᱮᱴᱟᱜ ᱮᱴᱟᱜ ᱡᱤᱱᱤᱥ ᱨᱮᱵᱚᱱ ᱯᱚᱞᱤᱴᱤᱠᱥ ᱜᱤᱨᱤ ᱵᱚᱱ ᱫᱮᱠᱷᱟᱣᱮᱫ ᱠᱟᱱᱟ, ᱡᱟᱦᱟᱸ ᱨᱮᱫᱚ ᱞᱟᱵᱷ, ᱫᱷᱟᱱᱫᱟ, ᱢᱩᱱᱟᱯᱷᱟ ᱢᱮᱱᱟᱜ ᱟᱠᱟᱫ ᱛᱟᱵᱚᱱᱟ᱾ ᱛᱚ ᱱᱚᱣᱟ ᱜᱷᱚᱴᱚᱱ ᱟᱯᱮ ᱦᱚᱸᱯᱮ ᱵᱟᱰᱟᱭ ᱞᱮᱠᱷᱟᱱ ᱥᱟᱹᱨᱤᱜᱮ ᱟᱹᱰᱤ ᱨᱟᱸᱜᱟᱣ ᱯᱮ, ᱟᱥᱠᱮᱛ ᱯᱮ ᱟᱹᱭᱠᱟᱹᱣᱟ᱾ ᱛᱚ ᱜᱷᱚᱴᱚᱱ ᱪᱮᱫ ᱠᱟᱱᱟ? ᱵᱟᱝᱢᱟ ᱵᱟᱰᱟᱭ ᱧᱟᱢᱚᱜ ᱠᱟᱱᱟ ᱡᱮ ᱱᱚᱣᱟ ᱜᱷᱚᱴᱚᱱ ᱫᱚ ᱵᱟᱞᱩᱨᱜᱷᱟᱴ ᱨᱮᱭᱟᱜ ᱠᱟᱱᱟ, ᱵᱟᱞᱩᱨᱜᱷᱟᱴ ᱦᱤᱞᱤ ᱛᱷᱟᱱᱟ ᱨᱮᱭᱟᱜ ᱠᱟᱱᱟ, ᱡᱟᱦᱟᱸ ᱫᱚᱵᱚᱱ ᱵᱟᱰᱟᱭ ᱠᱟᱜᱼᱟ ᱡᱮ ᱫᱚᱠᱠᱷᱤᱱ ᱫᱤᱱᱟᱡᱽᱯᱩᱨ ᱨᱮᱱᱟᱜ ᱜᱷᱚᱴᱚᱱ᱾ ᱟᱨ ᱮᱠᱮᱨ ᱯᱚᱨ ᱮᱠ ᱜᱟᱛᱮ ᱠᱚ, ᱫᱚᱠᱠᱷᱤᱱ ᱫᱤᱱᱟᱡᱽᱯᱩᱨ ᱨᱮᱱᱟᱜ ᱜᱷᱚᱴᱚᱱ ᱜᱤᱧ ᱞᱟᱹᱭ ᱟᱵᱚᱱ ᱠᱟᱱᱟ᱾ ᱟᱯᱮ ᱯᱮ ᱢᱮᱱᱟ ᱡᱮ ᱤᱧ ᱫᱚᱠᱠᱷᱤᱱ ᱫᱤᱱᱟᱡᱽᱯᱩᱨ ᱨᱮᱱ ᱠᱟᱹᱱᱟᱹᱧ, ᱚᱱᱠᱟ ᱫᱚ ᱵᱟᱝ, ᱤᱧ ᱫᱚ ᱩᱛᱛᱚᱨ ᱫᱤᱱᱟᱡᱽᱯᱩᱨ ᱨᱮᱱ ᱠᱟᱹᱱᱟᱹᱧ᱾ ᱛᱚ ᱮᱠᱮᱨ ᱯᱚᱨ ᱮᱠ ᱜᱷᱚᱴᱚᱱᱟ ᱛᱮ ᱦᱩᱭ ᱤᱫᱤᱜ ᱠᱟᱱᱟ ᱫᱚᱠᱠᱷᱤᱱ ᱫᱤᱱᱟᱡᱽᱯᱩᱨ ᱨᱮ᱾ ᱛᱚ ᱱᱤᱭᱩᱡᱽ ᱪᱮᱱᱮᱞ ᱠᱚᱨᱮ ᱢᱟ ᱵᱟᱝ ᱠᱚ ᱫᱮᱠᱷᱟᱣ, ᱟᱨ ᱱᱚᱣᱟ ᱢᱤᱫᱴᱟᱝ ᱜᱮ ᱠᱷᱟᱹᱞᱤ ᱢᱤᱫᱴᱮᱱ ᱱᱤᱭᱩᱡᱽ ᱪᱮᱱᱮᱞ ᱠᱚ ᱫᱮᱠᱷᱟᱣ ᱞᱮᱜᱼᱟ, ᱡᱟᱦᱟᱸ ᱫᱚ ᱚᱸᱰᱮᱱᱟᱜ ᱞᱳᱠᱟᱞ ᱢᱤᱫᱴᱮᱱ ᱱᱤᱭᱩᱡᱽ ᱪᱮᱱᱮᱞ ᱠᱟᱱᱟ, ᱦᱤᱞᱤ ᱱᱤᱭᱩᱡᱽ᱾ ᱛᱚ ᱩᱱᱤᱧ ᱥᱟᱨᱦᱟᱣᱮᱭᱟ ᱱᱚᱣᱟ ᱠᱷᱚᱵᱚᱨ ᱩᱫᱩᱜ ᱞᱟᱹᱜᱤᱫ᱾ ᱟᱨ ᱚᱱᱟ ᱛᱟᱞᱟᱛᱮ ᱦᱟᱸᱜ ᱦᱚᱸ ᱤᱧ ᱧᱮᱞᱮᱫ ᱠᱟᱱᱟ, ᱟᱨ ᱤᱧ ᱧᱮᱞ ᱛᱟᱞᱟᱛᱮ ᱦᱟᱸᱜ ᱟᱯᱮ ᱦᱚᱸ ᱫᱤᱥᱚᱢ ᱦᱚᱲ ᱯᱮ ᱧᱮᱞᱮᱫ ᱠᱟᱱᱟ᱾ ᱛᱚ ᱱᱚᱣᱟ ᱜᱷᱚᱴᱚᱱ ᱫᱚ ᱦᱩᱭ ᱠᱟᱱᱟ ᱦᱟᱲᱟᱢ ᱵᱩᱰᱷᱤ ᱡᱟᱦᱟᱸᱭ ᱵᱟᱨ ᱦᱚᱲ ᱚᱱᱟ ᱦᱤᱞᱤ ᱛᱷᱟᱱᱟ ᱟᱱᱰᱟᱨ ᱨᱮ, ᱥᱮ ᱦᱤᱞᱤ ᱛᱷᱟᱱᱟ ᱡᱟᱦᱟᱸ ᱥᱟᱱᱛᱟᱲ ᱟᱹᱛᱩ ᱢᱮᱱᱟᱜ ᱟᱠᱟᱫᱟ ᱦᱟᱸᱜ, ᱚᱸᱰᱮᱱᱤᱡ ᱠᱟᱱᱟ ᱠᱤᱱ᱾ ᱟᱹᱰᱤ ᱵᱚᱭᱚᱥᱠᱚ, ᱢᱟᱱᱮ ᱦᱟᱲᱟᱢ ᱵᱩᱰᱷᱤ ᱠᱟᱱᱟ ᱠᱤᱱ᱾ ᱩᱱᱠᱤᱱ ᱪᱮᱛᱟᱱ ᱨᱮ ᱡᱟᱦᱟᱸ ᱜᱷᱚᱴᱚᱱ ᱦᱩᱭ ᱠᱟᱱᱟ, ᱢᱟᱱᱮ ᱟᱸᱡᱚᱢ ᱞᱮᱠᱷᱟᱱ ᱟᱯᱮ ᱦᱚᱸ ᱥᱟᱹᱨᱤᱜᱮ ᱨᱟᱸᱜᱟᱣ ᱯᱮ ᱟᱹᱭᱠᱟᱹᱣᱟ᱾ ᱵᱤᱥᱚᱭ ᱫᱚ ᱦᱩᱭᱩᱜ ᱠᱟᱱᱟ, ᱱᱤᱛᱚᱜ ᱠᱟᱛᱮ ᱱᱤᱛ ᱥᱚᱨᱠᱟᱨ ᱡᱟᱦᱟᱸᱭ ᱢᱮᱱᱟᱭ ᱠᱟᱫᱮ, ᱩᱱᱠᱩ ᱨᱮᱱ ᱜᱮ ᱪᱟᱢᱪᱟ ᱱᱚᱣᱟ ᱫᱚ ᱵᱟᱹᱲᱤᱡ ᱮ ᱠᱟᱹᱢᱤ ᱟᱠᱟᱫᱼᱟ, ᱡᱟᱦᱟᱸᱭ ᱢᱟᱛᱚᱵᱵᱚᱨᱤ ᱟᱠᱟᱫᱼᱟᱭ᱾ ᱩᱱᱤ ᱫᱚ ᱱᱩᱠᱤᱱ ᱦᱟᱲᱟᱢ ᱵᱩᱰᱷᱤ ᱤᱫᱤ ᱞᱮᱫ ᱠᱤᱱᱟ ᱚᱱᱟ ᱵᱤᱫᱽᱫᱷᱚ ᱵᱷᱟᱛᱟ ᱨᱮᱱᱟᱜ ᱯᱟᱭᱥᱟ ᱵᱚᱞᱮ ᱠᱤᱱ ᱧᱟᱢᱟ, ᱚᱱᱟ ᱨᱮᱱᱟᱜ ᱯᱷᱨᱚᱢ ᱯᱷᱤᱞᱟᱯ ᱞᱟᱹᱜᱤᱫ ᱛᱮ᱾ ᱛᱚ ᱵᱟᱲᱟᱭ ᱪᱮᱫ ᱮ ᱪᱤᱠᱟᱹᱣ ᱟᱠᱟᱫ ᱩᱱᱤ ᱢᱟᱛᱚᱵᱵᱚᱨ, ᱩᱱᱤ ᱫᱟᱞᱟᱞ? ᱚᱱᱟ ᱡᱚᱢᱤ, ᱩᱱᱠᱤᱱ ᱦᱟᱲᱟᱢ ᱵᱩᱰᱷᱤ ᱛᱟᱹᱠᱤᱱᱟᱜ ᱠᱤᱪᱷᱩ ᱡᱚᱢᱤ ᱛᱟᱦᱮᱸ ᱠᱟᱱᱟ, ᱚᱱᱟ ᱡᱚᱢᱤ ᱟᱡᱟᱜ ᱧᱩᱛᱩᱢ ᱛᱮ ᱨᱮᱡᱤᱥᱴᱨᱤ ᱮᱱᱟ ᱩᱱ ᱦᱤᱞᱳᱜ ᱫᱚ᱾ ᱢᱟᱱᱮ ᱱᱩᱠᱤᱱ ᱦᱟᱲᱟᱢ ᱵᱩᱰᱷᱤᱭ ᱞᱟᱹᱭᱟᱫ ᱠᱤᱱᱟ ᱡᱮ ᱵᱚᱞᱮ, "ᱫᱮᱞᱟ ᱟᱵᱮᱱᱤᱧ ᱤᱫᱤ ᱵᱮᱱᱟ, ᱱᱤᱛᱚᱜ ᱵᱨᱤᱫᱽᱫᱷᱚ ᱵᱷᱟᱛᱟ ᱯᱟᱭᱥᱟ ᱨᱮᱭᱟᱜ ᱠᱟᱜᱚᱡᱽ ᱵᱮᱱᱟ ᱥᱮ ᱯᱟᱭᱥᱟ ᱵᱮᱱ ᱧᱟᱢᱟ", ᱱᱚᱣᱟ ᱢᱮᱱ ᱠᱟᱛᱮ ᱤᱫᱤ ᱠᱮᱫ ᱠᱤᱱᱟ᱾ ᱛᱚ ᱢᱮᱱᱠᱷᱟᱱ ᱱᱩᱭ ᱢᱟᱛᱚᱵᱵᱚᱨ, ᱱᱩᱭ ᱫᱟᱞᱟᱞ ᱫᱚ ᱚᱱᱟ ᱡᱚᱢᱤ ᱨᱮᱱᱟᱜ ᱨᱮᱡᱤᱥᱴᱨᱤ ᱟᱭᱟᱜ ᱧᱩᱛᱩᱢ ᱛᱮ ᱦᱟᱛᱟᱣ ᱠᱮᱜᱼᱟᱭ᱾ ᱛᱚ ᱱᱩᱠᱤᱱ ᱦᱟᱲᱟᱢ ᱵᱩᱰᱷᱤ ᱛᱟᱹᱠᱤᱱ, ᱦᱟᱲᱟᱢ ᱵᱩᱰᱷᱤ ᱜᱚ ᱵᱟᱵᱟ ᱛᱟᱹᱠᱤᱱ, ᱱᱤᱝᱠᱤᱱ ᱠᱤᱱ ᱢᱮᱱᱮᱫ ᱠᱟᱱᱟ ᱡᱮ ᱱᱚᱣᱟ ᱜᱷᱚᱴᱚᱱ ᱫᱚ 5-7 ᱵᱚᱪᱷᱚᱨ ᱞᱟᱦᱟ ᱨᱮᱭᱟᱜ ᱠᱟᱱᱟ᱾ ᱟᱹᱞᱤᱧ ᱵᱟᱝ ᱜᱮᱞᱤᱧ ᱵᱩᱡᱷᱟᱹᱣ ᱫᱟᱲᱮ ᱠᱟᱣᱫᱟ ᱡᱮ ᱟᱹᱞᱤᱧᱟᱜ ᱡᱚᱢᱤ ᱩᱱᱤ ᱨᱮᱡᱤᱥᱴᱨᱤ ᱮᱱᱟᱭ ᱥᱮ ᱪᱤᱠᱟᱹᱣ ᱮᱱᱟᱭ᱾ ᱢᱮᱱᱠᱷᱟᱱ ᱟᱹᱞᱤᱧ ᱫᱚ ᱠᱤᱱᱛᱩ ᱞᱤᱧ ᱪᱟᱞᱟᱣ ᱞᱮᱱᱟ ᱵᱨᱤᱫᱽᱫᱷᱚ ᱵᱷᱟᱛᱟ ᱨᱮᱱᱟᱜ ᱯᱷᱨᱚᱢ ᱯᱮᱨᱮᱡ, ᱯᱚᱭᱥᱟ ᱵᱚᱞᱮ ᱞᱤᱧ ᱧᱟᱢᱟ, ᱚᱱᱟ ᱠᱷᱟᱹᱛᱤᱨ ᱛᱮ, ᱚᱱᱟ ᱢᱮᱱᱛᱮ ᱤᱫᱤ ᱟᱠᱟᱫ ᱞᱤᱧᱟ᱾ ᱛᱚ ᱩᱱᱠᱤᱱ ᱥᱟᱯᱷᱟ ᱥᱚᱲᱚ ᱠᱤᱱ ᱵᱩᱡᱷᱟᱹᱣ ᱩᱛᱟᱹᱨ ᱠᱟᱜᱼᱟ ᱡᱮ ᱵᱟᱝ ᱫᱚ ᱩᱱ ᱦᱤᱞᱳᱜ ᱤᱫᱤ ᱞᱮᱫ ᱠᱤᱱ, ᱩᱱᱤ ᱫᱚ ᱡᱚᱢᱤ ᱜᱮᱭ ᱦᱟᱲᱚᱯ ᱠᱟᱜ ᱛᱟᱹᱠᱤᱱᱟ᱾ ᱛᱚ ᱱᱩᱠᱤᱱ ᱟᱹᱠᱤᱱ ᱞᱳᱠᱟᱞ ᱡᱚᱢᱤ, ᱵᱷᱩᱢᱤ ᱨᱚᱠᱠᱷᱟ ᱨᱮᱱ ᱡᱟᱦᱟᱸᱭ ᱚᱯᱷᱤᱥᱟᱨ ᱠᱚᱠᱚ ᱛᱟᱦᱮᱱᱟ ᱮᱱᱛᱮ, ᱛᱟᱨᱯᱚᱨᱮ ᱞᱳᱠᱟᱞ ᱵᱤᱰᱤᱳ ᱠᱷᱚᱱᱟᱜ ᱮᱦᱚᱵ ᱠᱟᱛᱮ ᱛᱷᱟᱱᱟ, ᱯᱩᱞᱤᱥ ᱯᱨᱚᱥᱟᱥᱚᱱ, ᱡᱟᱦᱟᱸ ᱡᱟᱭᱜᱟ ᱨᱮ ᱵᱟᱰᱟᱭ ᱨᱮᱭᱟᱜ, ᱠᱚᱢᱯᱞᱮᱱ ᱨᱮᱭᱟᱜ, ᱡᱚᱛᱚ ᱡᱟᱭᱜᱟ ᱨᱮᱠᱤᱱ ᱠᱚᱢᱯᱞᱮᱱ ᱠᱮᱫᱟ ᱠᱤᱱ᱾ ᱢᱮᱱᱠᱷᱟᱱ ᱱᱤᱛᱚᱝ ᱪᱮᱫ ᱦᱩᱭᱩᱜᱼᱟ? ᱟᱵᱚ ᱦᱚᱸᱵᱚᱱ ᱵᱩᱡᱷᱟᱹᱣ ᱫᱟᱲᱮᱭᱟᱜ ᱠᱟᱱᱟ, ᱟᱵᱚ ᱦᱚᱸᱵᱚᱱ ᱵᱟᱰᱟᱭᱟ ᱡᱮ ᱱᱚᱣᱟ ᱡᱟᱦᱟᱸ ᱨᱮᱡᱤᱥᱴᱨᱤ ᱦᱩᱭ ᱠᱟᱱᱟ, ᱱᱚᱣᱟ ᱫᱚ ᱯᱷᱮᱠ, ᱢᱟᱱᱮ ᱯᱩᱨᱟᱹ ᱵᱷᱩᱣᱟᱹ, ᱡᱮ ᱥᱟᱱᱛᱟᱲᱟᱜ ᱡᱚᱢᱤ ᱫᱚ ᱫᱤᱠᱩ ᱫᱚ ᱵᱟᱝ ᱜᱮᱠᱚ ᱦᱟᱛᱟᱣ ᱫᱟᱲᱮᱭᱟᱜᱼᱟ, ᱠᱚᱠᱷᱚᱱᱳ ᱮᱴᱟᱜ ᱦᱚᱲ ᱫᱚ ᱵᱟᱭ ᱦᱟᱛᱟᱣ ᱫᱟᱲᱮᱭᱟᱜᱼᱟ᱾ ᱛᱚ ᱱᱤᱛᱚᱜ ᱠᱤᱱᱛᱩ ᱵᱟᱝᱵᱚᱱ ᱵᱩᱡᱷᱟᱹᱣ ᱫᱟᱲᱮᱭᱟᱜ ᱠᱟᱱᱟ ᱡᱮ ᱩᱱᱤ ᱫᱟᱞᱟᱞ, ᱩᱱᱤ ᱪᱷᱮᱪᱲᱟ ᱡᱟᱦᱟᱸᱭ ᱫᱟᱞᱟᱞᱤ ᱠᱚᱨᱟᱣ ᱟᱠᱟᱫ ᱢᱟᱛᱚᱵᱵᱚᱨ, ᱩᱱᱤ ᱫᱚ ᱥᱟᱱᱛᱟᱲᱮ ᱛᱟᱦᱮᱸ ᱠᱟᱱᱟ ᱥᱮ ᱫᱤᱠᱩᱭ ᱛᱟᱦᱮᱸ ᱠᱟᱱᱟ᱾ ᱮᱱᱛᱮ ᱯᱨᱮᱥ ᱨᱮ ᱥᱮ ᱢᱤᱰᱤᱭᱟ ᱨᱮ ᱯᱚᱨᱤᱥᱠᱟᱨ ᱵᱷᱟᱵᱮ ᱚᱱᱟ ᱫᱚ ᱵᱟᱝ ᱩᱞᱞᱮᱠᱷ ᱠᱟᱱᱟ ᱡᱮ ᱩᱱᱤ ᱫᱚ ᱥᱟᱱᱛᱟᱲ ᱠᱟᱱᱟᱭ ᱥᱮ ᱫᱤᱠᱩ ᱠᱟᱱᱟᱭ᱾ ᱡᱩᱫᱤ ᱥᱟᱱᱛᱟᱲ ᱠᱟᱱ ᱠᱷᱟᱡ, ᱛᱟᱦᱚᱞᱮ ᱢᱟ ᱨᱮᱡᱤᱥᱴᱨᱤ ᱦᱟᱛᱟᱣ ᱟᱠᱟᱫ ᱟᱭ, ᱛᱟᱦᱚᱞᱮ ᱢᱟ ᱮᱠᱫᱚᱢ ᱯᱩᱨᱟᱹᱯᱩᱨᱤ ᱢᱟᱱᱮ ᱟᱹᱰᱤ ᱵᱟᱹᱲᱤᱡ ᱟᱨᱠᱤ ᱠᱟᱹᱢᱤ ᱦᱩᱭ ᱠᱟᱱᱟ ᱱᱚᱣᱟ ᱫᱚ᱾ ᱛᱟᱦᱚᱞᱮ ᱠᱤᱱᱛᱩ ᱚᱱᱟ ᱨᱮᱡᱤᱥᱴᱨᱤ ᱧᱟᱢ ᱫᱟᱲᱮᱭᱟᱜᱼᱟ ᱡᱟᱦᱟᱸᱭ ᱥᱟᱱᱛᱟᱲᱮ ᱨᱮᱡᱤᱥᱴᱨᱤ ᱮᱱᱟᱭ ᱴᱷᱚᱠ ᱠᱟᱛᱮ᱾ ᱟᱨ ᱡᱩᱫᱤ ᱫᱤᱠᱩ ᱡᱩᱫᱤ ᱨᱮᱡᱤᱥᱴᱨᱤ ᱠᱟᱣᱱᱟ ᱠᱷᱟᱡ, ᱛᱟᱦᱚᱞᱮ ᱢᱟ ᱚᱱᱟ ᱢᱟ ᱯᱩᱨᱟᱹᱯᱩᱨᱤ ᱨᱮᱡᱤᱥᱴᱨᱤ ᱜᱮ ᱯᱷᱮᱠ ᱜᱮ᱾ ᱛᱚ ᱦᱚᱸᱜᱼᱚ ᱱᱚᱣᱟᱴᱟᱜ ᱡᱤᱱᱤᱥ ᱱᱤᱛᱚᱜ ᱵᱟᱝ ᱠᱞᱤᱭᱟᱨ ᱠᱟᱱᱟ ᱡᱮ ᱚᱱᱟ ᱡᱚᱢᱤ ᱫᱚ ᱡᱟᱦᱟᱸᱭ ᱥᱟᱱᱛᱟᱲ ᱟᱡᱟᱜ ᱧᱩᱛᱩᱢ ᱨᱮ ᱨᱮᱡᱤᱥᱴᱨᱤ ᱮᱱᱟᱭ ᱥᱮ ᱡᱟᱦᱟᱸᱭ ᱫᱤᱠᱩᱭ ᱨᱮᱡᱤᱥᱴᱨᱤ ᱮᱱᱟ, ᱱᱚᱣᱟ ᱫᱚ ᱵᱟᱝ ᱵᱟᱰᱟᱭ ᱠᱟᱱᱟ᱾ ᱛᱚ ᱢᱮᱱᱠᱷᱟᱱ ᱧᱮᱞ ᱯᱮ, ᱛᱤᱱᱟᱹᱜ ᱞᱮᱠᱟ ᱵᱷᱟᱵᱮ ᱟᱵᱚ ᱠᱚ ᱴᱷᱚᱠᱮᱫ ᱵᱚᱱᱟ᱾ ᱱᱩᱭ ᱥᱚᱨᱠᱟᱨ, ᱢᱟᱱᱮ ᱡᱟᱦᱟᱸᱭ ᱱᱩᱭ ᱥᱚᱨᱠᱟᱨ ᱟᱱᱰᱟᱨ ᱨᱮᱠᱚ ᱠᱟᱹᱢᱤ ᱠᱟᱱ ᱥᱮ ᱱᱩᱭ ᱥᱚᱨᱠᱟᱨ ᱨᱮᱱ ᱡᱟᱦᱟᱸᱭ ᱪᱟᱢᱪᱟ ᱠᱟᱱ ᱠᱚ, ᱩᱱᱠᱩ ᱛᱤᱱᱟᱹᱜ ᱵᱟᱹᱲᱤᱡ ᱫᱷᱟᱹᱵᱤᱡ ᱠᱚ ᱪᱟᱞᱟᱣ ᱫᱟᱲᱮᱭᱟᱜᱼᱟ, ᱛᱤᱱᱟᱹᱜ ᱵᱟᱹᱲᱤᱡ ᱫᱷᱟᱹᱵᱤᱡ ᱠᱚ ᱠᱟᱹᱢᱤᱭᱮᱫ ᱠᱟᱱᱟ᱾ ᱱᱩᱠᱩ ᱟᱢᱞᱟ ᱥᱚᱨᱠᱟᱨ ᱨᱮᱦᱚᱸ ᱡᱟᱦᱟᱸᱭ ᱫᱩᱲᱩᱵ ᱢᱮᱱᱟᱜ ᱠᱟᱜ ᱠᱚ, ᱱᱩᱭ ᱥᱚᱨᱠᱟᱨ ᱨᱮᱱ ᱪᱟᱢᱪᱟ ᱠᱚ ᱵᱮᱱᱟᱣ ᱟᱠᱟᱱᱟ ᱟᱨ ᱮᱠᱮᱨ ᱯᱚᱨ ᱮᱠ ᱵᱟᱹᱲᱤᱡ ᱠᱚ ᱠᱟᱹᱢᱤ ᱤᱫᱤᱭᱮᱫ ᱠᱟᱱᱟ᱾ ᱱᱚᱜᱼᱚᱭ ᱧᱮᱞ ᱯᱮ, ᱡᱟᱹᱛ ᱠᱚ ᱠᱩᱢᱵᱽᱲᱩ ᱞᱟᱦᱟ ᱠᱮᱫ ᱛᱟᱵᱚᱱᱟ, ᱮᱢᱚᱱ ᱡᱟᱹᱛ ᱠᱚ ᱠᱩᱢᱵᱽᱲᱩ ᱠᱮᱫ ᱛᱟᱵᱚᱱᱟ ᱡᱮ SIR ᱠᱷᱚᱱᱟᱜ ᱡᱩᱫᱤ ᱤᱭᱟᱹ ᱪᱟᱞᱟᱜᱼᱟ, ᱱᱚᱣᱟ ᱛᱩᱱᱠᱷᱤ ᱪᱟᱞᱟᱜᱼᱟ, ᱛᱚ ᱡᱚᱛᱚ ᱠᱷᱚᱱ ᱡᱟᱹᱥᱛᱤ ᱫᱚ ᱵᱚᱱ ᱧᱮᱞᱟ ᱡᱮ ᱱᱚᱣᱟ ᱯᱷᱮᱠ ST ᱡᱟᱹᱛ ᱠᱩᱢᱵᱽᱲᱩ ᱠᱟᱜᱚᱡᱽ ᱠᱚ ᱵᱮᱱᱟᱣᱟᱫ ᱠᱚᱣᱟ᱾ ᱡᱟᱦᱟᱸᱭ ᱜᱮ, ᱥᱩᱫᱷᱩ ST ᱢᱚᱛᱚᱡ ᱫᱚ ᱵᱟᱝ, SC ᱦᱚᱸ ᱠᱚ ᱚᱱᱠᱟ ᱜᱮᱠᱚ ᱵᱮᱱᱟᱣ ᱟᱠᱟᱫ ᱠᱚᱣᱟ᱾ ᱡᱟᱦᱟᱸᱭ ᱫᱚ SC ᱵᱟᱝ ᱠᱟᱱᱟ, ᱩᱱᱠᱩ ᱦᱚᱸ ᱵᱚᱞᱮ SC certificate ᱵᱮᱱᱟᱣ ᱠᱟᱱᱟ᱾ ᱟᱨ ᱡᱟᱦᱟᱸᱭ ᱠᱚ ST ᱵᱟᱝ ᱠᱟᱱ, ᱩᱱᱠᱩᱣᱟᱜ ᱦᱚᱸ ST certificate ᱵᱮᱱᱟᱣ ᱠᱟᱱᱟ᱾ ᱱᱚᱜᱼᱚᱭ ᱡᱮ ᱮᱠᱮᱨ ᱯᱚᱨᱮ ᱮᱠ SIR ᱠᱷᱚᱱᱟᱜ ᱢᱟᱨᱟᱝ, ᱢᱟᱱᱮ, ᱰᱟᱣᱩᱴᱯᱷᱩᱞ ᱵᱷᱳᱴᱟᱨ ᱡᱮᱢᱚᱱ ᱚᱸᱰᱮ ᱦᱚᱸ ᱟᱹᱰᱤ ᱰᱷᱮᱨ ᱠᱚ ᱩᱰᱩᱠᱚᱜᱼᱟ, ᱚᱱᱠᱟ ᱜᱮ ᱱᱚᱰᱮ ᱰᱟᱣᱩᱴᱯᱷᱩᱞ ᱠᱟᱥᱴ ᱥᱟᱨᱴᱤᱯᱷᱤᱠᱮᱴ ᱵᱟᱞᱟ ᱫᱚ ᱟᱹᱰᱤ ᱰᱷᱮᱨ ᱠᱚ ᱢᱮᱱᱟᱜ ᱠᱚᱣᱟ᱾ ᱱᱩᱠᱩ ᱟᱹᱰᱤ ᱰᱷᱮᱨᱟᱜ ᱦᱟᱸᱜ ᱧᱩᱛᱩᱢ ᱨᱟᱠᱟᱵᱚᱜᱼᱟ᱾ ᱛᱚ ᱱᱚᱣᱟ ᱤᱫᱤ ᱠᱟᱛᱮ ᱚᱠᱚᱭ ᱦᱚᱸ ᱵᱟᱠᱚ ᱨᱚᱲᱟ, ᱠᱳᱭ ᱢᱤᱪᱷᱤᱞ ᱢᱤᱴᱤᱝ ᱪᱮᱫ ᱦᱚᱸ ᱵᱟᱹᱱᱩᱜᱼᱟ᱾ ᱠᱤᱱᱛᱩ ᱦᱩᱭ ᱞᱮᱱ ᱠᱷᱟᱡ ᱦᱚᱸ ᱪᱮᱫ, ᱥᱚᱨᱠᱟᱨ ᱢᱟ ᱟᱡ ᱜᱮᱭ ᱵᱮᱱᱟᱣ ᱦᱚᱪᱚ ᱟᱠᱟᱫ ᱠᱚ, ᱛᱚ ᱩᱱᱤ ᱛᱚ ᱟᱨ ᱱᱚᱣᱟ ᱤᱫᱤ ᱠᱟᱛᱮ ᱫᱚ ᱛᱷᱤᱨ ᱜᱮᱭ ᱛᱟᱦᱮᱱᱟ, ᱵᱟᱭ ᱨᱚᱲᱟ ᱥᱟᱵᱷᱟᱵᱤᱠ᱾ ᱛᱚ ᱮᱠᱮᱨ ᱯᱚᱨ ᱮᱠ ᱦᱚᱸ ᱚᱱᱠᱟ ᱟᱵᱚ ᱡᱚᱢᱤ ᱠᱚᱠᱚ ᱨᱮᱡ ᱪᱟᱵᱟ ᱠᱮᱫ ᱵᱚᱱᱟ, ᱡᱚᱢᱤ ᱠᱚᱠᱚ ᱞᱩᱴ ᱠᱮᱫ ᱵᱚᱱᱟ ᱠᱚ, ᱟᱨ ᱠᱟᱥᱴ ᱥᱟᱨᱴᱤᱯᱷᱤᱠᱮᱴ ᱦᱚᱸᱠᱚ ᱞᱩᱴ ᱠᱟᱜ ᱛᱟᱵᱚᱱᱟ, ᱢᱟᱱᱮ ᱡᱟᱹᱛ ᱦᱚᱸᱠᱚ ᱠᱩᱢᱵᱽᱲᱩ ᱟᱠᱟᱫ ᱛᱟᱵᱚᱱᱟ᱾ ᱛᱚ ᱮᱠᱮᱨ ᱯᱚᱨ ᱮᱠ ᱟᱵᱚ ᱪᱮᱛᱟᱱ ᱨᱮᱦᱚᱸ ᱚᱱᱠᱟ ᱱᱟᱦᱟᱪᱟᱨ ᱦᱩᱭᱩᱜ ᱠᱟᱱᱟ᱾ ᱛᱚ ᱜᱟᱛᱮ ᱠᱚ, ᱟᱹᱰᱤ ᱜᱮ ᱫᱩᱠ ᱨᱮᱱᱟᱜ ᱢᱤᱫᱴᱟᱝ ᱠᱷᱚᱵᱚᱨ ᱡᱮ ᱦᱚᱸᱜᱼᱚ ᱱᱚᱝᱠᱟ ᱟᱵᱚ ᱥᱟᱱᱛᱟᱲ ᱠᱚᱫᱚ ᱚᱞᱚᱜ ᱯᱟᱲᱦᱟᱜ ᱠᱚ ᱵᱟᱵᱚᱱ ᱵᱟᱰᱟᱭ ᱠᱷᱟᱹᱛᱤᱨ ᱛᱮ, ᱟᱨ ᱦᱟᱲᱟᱢ ᱵᱩᱰᱷᱤ ᱦᱚᱲ ᱫᱚ ᱮᱱᱛᱮᱫ ᱵᱮᱥᱤᱠᱮᱞᱤ ᱩᱱᱠᱩ ᱫᱚ ᱵᱟᱝᱜᱮ ᱵᱟᱰᱟᱭ ᱨᱮᱭᱟᱜ ᱠᱟᱛᱷᱟ᱾ ᱩᱱ ᱡᱚᱠᱷᱟᱡ ᱫᱚ ᱥᱠᱩᱞ ᱠᱚᱦᱚᱸ ᱵᱟᱝ ᱛᱟᱦᱮᱸ ᱠᱟᱱᱟ, ᱥᱮ ᱥᱠᱩᱞ ᱫᱩᱣᱟᱹᱨ ᱪᱟᱞᱟᱜ ᱞᱮᱠᱟᱱ ᱟᱵᱚᱣᱟᱜ ᱚᱠᱟᱛ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱟᱵᱚ ᱫᱚ ᱱᱤᱡᱮᱨᱟᱜ ᱞᱟᱡ ᱟᱹᱥᱩᱞ ᱞᱟᱹᱜᱤᱫ ᱨᱮᱜᱮ ᱵᱤᱡᱤ ᱵᱚᱱ ᱛᱟᱦᱮᱸ ᱠᱟᱱᱟ ᱥᱮ ᱵᱮᱥᱛᱚ ᱵᱚᱱ ᱛᱟᱦᱮᱸ ᱠᱟᱱᱟ᱾ ᱤᱧ ᱦᱚᱸᱧ ᱟᱸᱡᱚᱢ ᱟᱠᱟᱫ ᱠᱚᱣᱟ, ᱟᱞᱮᱨᱮᱱ ᱜᱚᱲᱚᱢᱵᱟ ᱛᱟᱠᱚ, ᱩᱱᱠᱩ ᱥᱟᱛ ᱵᱚᱭᱦᱟ, ᱟᱴ ᱵᱚᱭᱦᱟ ᱠᱚ ᱛᱟᱦᱮᱸ ᱠᱟᱱᱟ, ᱵᱚᱭᱦᱟ ᱠᱩᱲᱤ ᱦᱚᱸᱠᱚ ᱛᱟᱨᱯᱚᱨᱮ ᱠᱚ ᱛᱟᱦᱮᱸ ᱠᱟᱱᱟ᱾ ᱢᱟᱱᱮ ᱩᱱᱠᱩ ᱜᱤᱫᱽᱨᱟᱹ ᱫᱚ ᱡᱚᱢᱟᱠᱚ ᱪᱮᱫ, ᱚᱱᱟ ᱨᱮᱱᱟᱜ ᱪᱤᱱᱛᱟᱹ ᱞᱟᱹᱴᱩ ᱢᱟᱨᱟᱝ ᱛᱟᱦᱮᱸ ᱠᱟᱱᱟ᱾ ᱩᱱ ᱡᱚᱠᱷᱚᱱ ᱫᱚ ᱯᱟᱲᱦᱟᱜ ᱟᱠᱚ ᱪᱮᱫ, ᱚᱱᱟ ᱵᱤᱥᱚᱭ ᱫᱚ ᱠᱳᱱᱳ ᱫᱷᱟᱨᱚᱱᱟ ᱪᱤᱱᱛᱟᱹ ᱜᱮ ᱵᱟᱝ ᱛᱟᱦᱮᱸ ᱠᱟᱱᱟ ᱡᱮ ᱯᱟᱲᱦᱟᱣ ᱠᱟᱛᱮ ᱪᱮᱫ ᱦᱩᱭᱩᱜᱼᱟ, ᱡᱚᱢ ᱱᱤᱛᱚᱜ ᱵᱟᱝ ᱦᱩᱭᱩᱜ ᱠᱟᱱᱟ, ᱪᱤᱠᱟᱢ ᱯᱟᱲᱦᱟᱜᱼᱟ? ᱛᱚ ᱦᱚᱲᱟᱜ ᱠᱟᱹᱢᱤ ᱠᱟᱛᱮ ᱜᱮ ᱫᱤᱱ ᱪᱟᱞᱟᱜ ᱠᱟᱱ ᱛᱟᱦᱮᱱᱟ᱾ ᱩᱱ ᱡᱚᱠᱷᱚᱱ ᱫᱚ ᱠᱟᱹᱢᱤ ᱠᱟᱡᱽ ᱦᱚᱸ ᱤᱱᱟᱹᱜ ᱵᱟᱝ ᱧᱟᱢᱚᱜ ᱠᱟᱱ ᱛᱟᱦᱮᱱᱟ᱾ ᱱᱤᱛᱚᱜ ᱡᱮᱢᱚᱱ ᱞᱮᱵᱷᱟᱨᱤ ᱢᱮ, 500-600 ᱴᱟᱠᱟᱢ ᱧᱟᱢᱟ᱾ ᱩᱱ ᱡᱚᱠᱷᱚᱱ ᱫᱚ ᱞᱮᱵᱷᱟᱨᱤ ᱞᱮᱠᱷᱟᱱ ᱦᱚᱸ, ᱞᱮᱵᱷᱟᱨᱤ ᱠᱟᱹᱢᱤ ᱨᱮᱱ ᱟᱹᱰᱤ ᱰᱷᱮᱨ ᱦᱚᱲ ᱱᱤᱛᱚᱜ ᱡᱟᱦᱟᱸᱭ ᱟᱹᱰᱤ ᱢᱚᱡᱽ ᱠᱟᱹᱢᱤ ᱵᱟᱲᱟᱭᱟ, ᱩᱱᱠᱩ ᱜᱮᱠᱚ ᱤᱫᱤᱭᱮᱫ ᱠᱚ ᱛᱟᱦᱮᱸᱫ᱾ ᱱᱤᱛ ᱫᱚ ᱪᱮᱫ, ᱡᱟᱦᱟᱸᱭ ᱢᱟᱱᱮ ᱜᱚᱡ ᱢᱚᱨᱟ ᱦᱚᱲ ᱦᱚᱸ ᱠᱟᱱ, ᱢᱟᱱᱮ ᱩᱱᱤ ᱛᱤᱦᱤᱧ ᱢᱚᱡᱽ ᱛᱮ ᱠᱟᱹᱢᱤ ᱫᱟᱲᱮᱭᱟᱜᱼᱟ ᱥᱮ ᱵᱟᱝ, ᱥᱮ ᱛᱤᱦᱤᱧ ᱢᱤᱫ ᱵᱟᱨ ᱫᱤᱱ, ᱢᱤᱫ ᱥᱚᱯᱛᱟᱭ ᱠᱟᱹᱢᱤ ᱞᱮᱠᱷᱟᱱ ᱩᱱᱤ ᱫᱚ ᱠᱤᱱᱛᱩ ᱡᱟᱲᱟᱜᱼᱟ ᱥᱮ ᱜᱚᱡᱚᱜᱼᱟ, ᱚᱱᱠᱟᱱ ᱠᱚ ᱦᱚᱲ ᱦᱚᱸ ᱡᱚᱨᱮ ᱢᱩᱴᱷᱮ ᱠᱚ ᱤᱫᱤᱜ ᱠᱟᱱᱟ, "ᱢᱟ ᱫᱟᱫᱟ ᱠᱟᱹᱢᱤ ᱠᱟᱹᱛᱤᱧ ᱢᱮ᱾" ᱟᱨ ᱞᱟᱦᱟ ᱛᱮᱫᱚ ᱚᱱᱠᱟ ᱫᱚ ᱵᱟᱝ ᱛᱟᱦᱮᱸ ᱠᱟᱱᱟ, ᱮᱠᱫᱚᱢ ᱚᱠᱚᱭ ᱢᱟᱱᱮ ᱛᱟᱜᱽᱲᱟ ᱢᱟᱪᱷᱟ ᱦᱚᱲᱮ ᱛᱟᱦᱮᱸ ᱠᱟᱱ, ᱚᱠᱚᱭ ᱵᱮᱥ ᱮ ᱵᱟᱲᱟᱭ ᱠᱟᱹᱢᱤ, ᱩᱱᱤ ᱜᱮ ᱵᱟᱪᱷᱟᱣ ᱠᱟᱛᱮ ᱠᱚ ᱤᱫᱤᱭᱟ, ᱟᱨ ᱵᱟᱹᱠᱤ ᱦᱚᱲ ᱫᱚ ᱠᱤᱱᱛᱩ ᱠᱚ ᱫᱩᱲᱩᱵ ᱠᱚᱜ ᱠᱟᱱ ᱛᱟᱦᱮᱱᱟ᱾ ᱛᱚ ᱚᱱᱮ ᱚᱱᱠᱟ ᱦᱩᱭᱩᱜ ᱠᱟᱱ ᱛᱟᱦᱮᱱᱟ ᱩᱱ ᱡᱚᱠᱷᱟᱡ ᱨᱮ᱾ ᱠᱟᱹᱢᱤ ᱠᱟᱡᱽ ᱠᱚ ᱵᱟᱝ ᱧᱟᱢᱚᱜ ᱠᱟᱱ ᱛᱟᱦᱮᱱᱟ, ᱡᱟ ᱜᱮᱠᱚ ᱠᱟᱹᱢᱤᱭᱮᱫ ᱛᱟᱦᱮᱱᱟ᱾ ᱩᱱ ᱡᱚᱠᱷᱟᱡ ᱨᱮ ᱡᱩᱫᱤ ᱨᱮᱴ ᱛᱟᱦᱮᱸ ᱠᱟᱱᱟ 1 ᱴᱟᱠᱟ, ᱡᱟᱦᱟᱸᱭ ᱢᱚᱡᱽ ᱠᱟᱹᱢᱤ ᱵᱟᱲᱟᱭᱟ ᱩᱱᱤ 1 ᱴᱟᱠᱟᱭ ᱦᱟᱛᱟᱣᱟ, ᱟᱨ ᱡᱟᱦᱟᱸᱭ ᱵᱚᱞᱮ ᱠᱟᱹᱢᱤ ᱵᱟᱠᱚ ᱠᱩᱥᱤᱭᱟᱛᱟᱭ ᱩᱱᱤ ᱫᱚ 10 ᱯᱚᱭᱥᱟ ᱛᱮᱦᱚᱸᱭ ᱠᱟᱹᱢᱤᱭᱮᱫ ᱛᱟᱦᱮᱱᱟ᱾ ᱚᱱᱠᱟ ᱥᱚᱢᱚᱭ ᱨᱮᱱᱟᱜ ᱜᱷᱚᱴᱚᱱ ᱥᱮ ᱚᱱᱠᱟᱱ ᱡᱚᱠᱷᱟᱡ ᱨᱮᱫᱚ ᱚᱱᱟ ᱞᱟᱹᱜᱤᱫ ᱛᱮᱜᱮ ᱚᱞᱚᱜ ᱯᱟᱲᱦᱟᱣ ᱫᱚ ᱟᱵᱚ ᱥᱟᱱᱛᱟᱲ ᱴᱚᱞᱟ ᱨᱮ ᱥᱟᱱᱛᱟᱲ ᱠᱚᱣᱟᱜ ᱵᱟᱝ ᱛᱟᱦᱮᱸ ᱠᱟᱱᱟ᱾ ᱟᱨ ᱛᱤᱦᱤᱧ ᱚᱱᱟ ᱨᱮᱱᱟᱜ ᱥᱩᱡᱳᱜᱽ, ᱚᱱᱟ ᱨᱮᱱᱟᱜ ᱯᱷᱟᱭᱫᱟ ᱮᱠᱮᱨ ᱯᱚᱨ ᱠᱚ ᱦᱟᱛᱟᱣ ᱤᱫᱤᱭᱮᱫ ᱠᱟᱱᱟ᱾ ᱱᱤᱛᱚᱜ, ᱱᱤᱛ ᱠᱟᱛᱮ ᱨᱮ ᱫᱤᱥᱚᱢ ᱫᱩᱱᱤᱭᱟᱹ ᱡᱮᱨᱚᱠᱚᱢ ᱰᱤᱡᱤᱴᱟᱞ ᱪᱟᱵᱟᱭᱮᱱᱟ, ᱡᱮᱨᱚᱠᱚᱢ ᱢᱟᱱᱮ ᱩᱱᱱᱚᱛᱚ ᱪᱟᱵᱟᱭᱮᱱᱟ, ᱱᱤᱛᱚᱜ ᱠᱟᱛᱮ ᱤᱧ ᱢᱮᱱᱟ, ᱱᱤᱛ ᱟᱵᱚ ᱠᱚ ᱥᱟᱱᱛᱟᱲ ᱠᱚ ᱡᱩᱫᱤ ᱟᱨᱦᱚᱸ ᱵᱟᱝ ᱠᱚ ᱚᱞᱚᱜ ᱯᱟᱲᱦᱟᱣ ᱞᱮᱱᱠᱷᱟᱱ, ᱜᱮᱢ ᱫᱩᱱᱤᱭᱟᱹ ᱨᱮᱠᱚ ᱵᱚᱞᱚ ᱪᱟᱵᱟᱣ ᱠᱟᱱᱟ ᱤᱭᱚᱝ ᱡᱮᱱᱟᱨᱮᱥᱚᱱ ᱠᱚ, ᱩᱱᱠᱩᱧ ᱢᱮᱛᱟ ᱯᱮᱭᱟ ᱡᱮ ᱱᱚᱝᱠᱟ ᱵᱟᱝ ᱠᱟᱛᱮ ᱟᱯᱮ ᱦᱚᱸ ᱚᱞᱚᱜ ᱯᱟᱲᱦᱟᱣ ᱛᱟᱵᱚᱱ ᱯᱮ, ᱵᱟᱝᱠᱷᱟᱱ ᱱᱮᱠᱥᱴ ᱟᱜᱟᱢᱤ 15-20 ᱵᱚᱪᱷᱚᱨ ᱯᱚᱨᱮ ᱟᱯᱮ ᱦᱚᱸ, ᱟᱯᱮ ᱛᱚ ᱱᱤᱛ ᱠᱚᱲᱟ ᱢᱮᱱᱟᱜ ᱯᱮᱭᱟ ᱛᱚ, 15-20 ᱵᱚᱪᱷᱚᱨ ᱯᱚᱨᱮ ᱟᱯᱮ ᱚᱠᱚᱭ ᱦᱚᱸ ᱵᱟᱠᱚ ᱵᱩᱡᱷᱟᱹᱣ ᱯᱮᱭᱟ᱾ ᱟᱨ ᱮᱠᱮᱨ ᱯᱚᱨ ᱮᱠ ᱠᱚ ᱴᱷᱚᱠ ᱤᱫᱤ ᱯᱮᱭᱟ, ᱵᱩᱡᱷᱟᱹᱣ? ᱛᱚ ᱱᱚᱣᱟᱴᱟᱜ ᱡᱤᱱᱤᱥ ᱠᱚ ᱠᱤᱱᱛᱩ ᱟᱹᱰᱤ ᱜᱮ ᱧᱮᱞ ᱦᱩᱭᱩᱜ ᱛᱟᱵᱚᱱᱟ, ᱫᱷᱮᱭᱟᱱ ᱦᱩᱭᱩᱜ ᱛᱟᱵᱚᱱᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱦᱚᱸᱜᱼᱚ ᱱᱚᱝᱠᱟᱱ ᱢᱤᱫᱴᱮᱱ ᱫᱩᱠ ᱠᱟᱛᱷᱟ, ᱠᱚᱥᱴᱚ ᱨᱮᱱᱟᱜ ᱠᱟᱛᱷᱟ ᱥᱮᱭᱟᱨᱟᱜ ᱵᱚᱱᱟᱹᱧ᱾ ᱟᱭ ᱦᱳᱯ ᱜᱟᱛᱮ ᱠᱚ ᱟᱯᱮ ᱱᱚᱣᱟ ᱵᱷᱤᱰᱤᱭᱳ ᱯᱮ ᱠᱩᱥᱤᱭᱟᱜᱼᱟ᱾ ᱛᱚ ᱢᱮᱱᱠᱷᱟᱱ ᱤᱧ ᱵᱷᱤᱰᱤᱭᱳ ᱨᱮᱧ ᱧᱮᱞᱮᱫ ᱠᱟᱱᱟ, ᱤᱧᱟᱹᱜ 100% ᱵᱷᱤᱭᱩᱥ ᱢᱚᱫᱽᱫᱷᱮ ᱨᱮ ᱧᱮᱞᱮᱫ ᱠᱟᱹᱱᱟᱹᱧ 10,000 ᱡᱩᱫᱤ ᱡᱟᱦᱟᱸᱴᱟᱜ ᱵᱷᱤᱰᱤᱭᱳ ᱨᱮ ᱵᱷᱤᱭᱩᱥ ᱦᱩᱭᱩᱜ ᱠᱟᱱᱟ, ᱛᱚ ᱢᱟᱛᱨᱚ 1000 ᱡᱚᱱ ᱦᱚᱸ ᱵᱟᱠᱚ ᱯᱷᱚᱞᱳᱭᱮᱫ ᱠᱟᱱᱟ ᱚᱱᱟ ᱵᱷᱤᱰᱤᱭᱳ᱾ ᱢᱟᱛᱨᱚ 10 ᱡᱚᱱ 15 ᱡᱚᱱ ᱠᱚ ᱯᱷᱚᱞᱳᱭᱮᱫ ᱠᱟᱱᱟ ᱚᱱᱟ ᱵᱷᱤᱰᱤᱭᱳ ᱧᱮᱞᱛᱮ᱾ ᱛᱚᱧ ᱢᱮᱱᱟ 90% ᱵᱷᱤᱭᱩᱣᱟᱨᱥ ᱜᱮ ᱵᱟᱯᱮ ᱯᱷᱚᱞᱳᱭᱮᱫ ᱠᱟᱱ ᱛᱤᱧᱟᱹ, 10% ᱡᱟᱦᱟᱸᱭ ᱵᱷᱤᱰᱤᱭᱳ ᱯᱮ ᱧᱮᱞᱮᱫ ᱠᱟᱱ ᱩᱱᱠᱩ ᱯᱮ ᱯᱷᱚᱞᱳᱭᱮᱫ ᱛᱤᱧᱟᱹ ᱤᱧᱟᱹᱜ ᱪᱮᱱᱮᱞ᱾ ᱛᱚ ᱤᱧ ᱡᱚᱛᱚ ᱦᱚᱲ ᱴᱷᱮᱱ ᱱᱮᱦᱚᱨᱤᱧ ᱫᱚᱦᱚᱭᱟ, ᱡᱟᱦᱟᱸᱭ ᱠᱚ ᱵᱟᱯᱮ ᱯᱷᱚᱞᱳ ᱟᱠᱟᱫ ᱛᱤᱧᱟᱹ, ᱛᱚ ᱛᱤᱦᱤᱧ ᱩᱛᱟᱹᱨ, ᱤᱧ ᱠᱤᱱᱛᱩ ᱯᱷᱚᱞᱳ ᱨᱮᱱᱟᱜ ᱠᱟᱛᱷᱟ ᱵᱟᱹᱧ ᱢᱮᱱ ᱵᱟᱲᱟ ᱟᱠᱟᱫᱼᱟ᱾ ᱛᱚ ᱤᱧ ᱢᱮᱱᱟ ᱡᱮ ᱟᱹᱰᱤ ᱩᱥᱟᱹᱨᱟ 50K ᱦᱩᱭᱩᱜ ᱞᱟᱹᱜᱤᱫ ᱯᱷᱚᱞᱳᱣᱟᱨ ᱠᱚ᱾ ᱛᱚ ᱤᱧ ᱡᱚᱛᱚ ᱦᱚᱲ ᱜᱤᱧ ᱢᱮᱛᱟ ᱯᱮᱭᱟ ᱡᱮ ᱚᱠᱚᱭ ᱠᱚ ᱵᱟᱯᱮ ᱯᱷᱚᱞᱳ ᱟᱠᱟᱫ ᱛᱤᱧᱟᱹ ᱪᱮᱱᱮᱞ, ᱩᱥᱟᱹᱨᱟ ᱢᱟ ᱯᱷᱚᱞᱳ ᱜᱚᱫ ᱵᱟᱲᱟ ᱠᱟᱛᱮ ᱵᱟᱲᱟᱭ ᱛᱟᱵᱚᱱ ᱯᱮ, ᱢᱟᱱᱮ ᱯᱷᱚᱞᱳᱭ ᱛᱟᱵᱚᱱ ᱯᱮ, 50K ᱡᱟᱛᱮ ᱩᱥᱟᱹᱨᱟ ᱦᱩᱭ ᱜᱚᱫᱚᱜ ᱛᱟᱵᱚᱱ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱡᱚᱛᱚ ᱦᱚᱲ ᱜᱮ ᱱᱟᱯᱟᱭ ᱛᱮ ᱵᱮᱥ ᱛᱮᱵᱚᱱ ᱛᱟᱦᱮᱱ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾